ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱤᱥᱚᱭ ᱫᱚ ᱵᱤᱥᱮᱥ ᱠᱟᱛᱮ ᱥᱟᱭᱮᱱᱥ ᱵᱟᱨᱮᱛᱮ ᱠᱟᱱᱟ᱾ ᱱᱚᱣᱟ ᱨᱮ ᱱᱚᱜᱼᱚ ᱱᱚᱝᱠᱟᱱ ᱠᱩᱠᱞᱤ ᱨᱟᱠᱟᱵᱚᱜ ᱛᱟᱦᱮᱱᱟ, ᱡᱟᱦᱟᱸᱭ ᱠᱚᱫᱚ ᱵᱚᱸᱜᱟ ᱪᱮᱛᱟᱱ ᱠᱚ ᱯᱟᱹᱛᱭᱟᱹᱣᱚᱜᱼᱟ, ᱩᱱᱠᱩ ᱫᱚᱠᱚ ᱢᱮᱱᱟ ᱡᱮ ᱵᱟᱝᱢᱟ ᱱᱚᱣᱟ ᱫᱚ ᱟᱛᱢᱟ ᱨᱮᱱᱟᱜ ᱠᱷᱮᱞ ᱠᱟᱱᱟ, ᱱᱚᱣᱟ ᱫᱚ ᱟᱞᱳᱠᱤᱠ ᱪᱚᱢᱚᱛᱠᱟᱨᱤ ᱫᱟᱲᱮ ᱨᱮᱱᱟᱜ ᱵᱮᱯᱟᱨ ᱠᱟᱱᱟ᱾ ᱟᱨ ᱡᱟᱦᱟᱸᱭ ᱱᱚᱣᱟ ᱟᱞᱳᱠᱤᱠ ᱪᱚᱢᱚᱛᱠᱟᱨ ᱥᱮ ᱵᱚᱸᱜᱟ ᱫᱟᱲᱮ ᱱᱚᱣᱟ ᱠᱚᱨᱮ ᱵᱟᱝ ᱠᱚ ᱯᱟᱹᱛᱭᱟᱹᱣᱚᱜᱼᱟ, ᱩᱱᱠᱩ ᱫᱚᱠᱚ ᱢᱮᱱᱟ ᱡᱮ ᱱᱚᱣᱟ ᱫᱚ ᱥᱟᱭᱮᱱᱥ ᱨᱮᱱᱟᱜ ᱵᱮᱯᱟᱨ ᱠᱟᱱᱟ, ᱱᱚᱣᱟ ᱫᱚ ᱦᱚᱲᱢᱚ ᱨᱮᱱᱟᱜ ᱢᱤᱫᱴᱟᱝ ᱯᱨᱚᱵᱞᱮᱢ ᱠᱟᱱᱟ᱾ ᱛᱚ ᱱᱚᱣᱟ ᱵᱤᱥᱚᱭ ᱛᱮᱜᱮ ᱵᱚᱱ ᱜᱟᱯᱟᱞ ᱢᱟᱨᱟᱣᱟ᱾ ᱟᱨ ᱱᱚᱣᱟ ᱨᱮ ᱱᱚᱝᱠᱟ ᱢᱮᱱᱟᱜᱼᱟ ᱡᱮ ᱥᱟᱭᱮᱱᱥ ᱴᱷᱮᱱ ᱠᱤᱪᱷᱩ ᱛᱮᱞᱟ ᱢᱮᱱᱟᱜᱼᱟ, ᱢᱮᱱᱠᱷᱟᱱ ᱡᱷᱚᱛᱚ ᱛᱮᱞᱟ ᱫᱚ ᱵᱟᱹᱱᱩᱜᱼᱟ᱾ ᱱᱚᱝᱠᱟᱱ ᱠᱤᱪᱷᱩ ᱵᱤᱥᱚᱭ ᱢᱮᱱᱟᱜᱼᱟ ᱡᱟᱦᱟᱸ ᱠᱚᱫᱚ ᱢᱤᱥᱴᱨᱤ ᱜᱮᱭᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱨᱮ ᱢᱚᱱᱮ ᱛᱟᱵᱚᱱ ᱯᱮ, ᱢᱤᱫᱴᱟᱝ ᱦᱚᱲ ᱦᱚᱴᱟᱛ ᱜᱮ ᱠᱟᱨᱰᱤᱭᱟᱠ ᱮᱨᱮᱥᱴ ᱧᱟᱢ ᱠᱮᱫᱮᱭᱟ᱾ ᱠᱟᱨᱰᱤᱭᱟᱠ ᱮᱨᱮᱥᱴ ᱢᱟᱱᱮ ᱩᱱᱤᱭᱟᱜ ᱦᱟᱨᱴᱵᱤᱴ ᱵᱚᱱᱫᱚᱭᱮᱱ ᱛᱟᱭᱟ, ᱢᱟᱱᱮ ᱦᱨᱤᱫᱯᱤᱱᱰᱚ ᱨᱮᱱᱟᱜ ᱠᱟᱹᱢᱤ ᱦᱚᱨᱟ ᱵᱚᱱᱫᱚᱭᱮᱱ ᱛᱟᱭᱟ, ᱟᱪᱠᱟᱭ ᱜᱮ ᱵᱞᱟᱰ ᱯᱟᱢᱯ ᱵᱚᱱᱫᱚᱭᱮᱱᱟ, ᱩᱱᱤ ᱦᱚᱲ ᱚᱜᱽᱜᱟᱱ ᱮᱱᱟᱭ, ᱩᱱᱤᱭᱟᱜ ᱯᱟᱞᱥ ᱵᱟᱝ ᱪᱟᱹᱞᱩᱜ ᱠᱟᱱᱟ, ᱩᱱᱤᱭᱟᱜ ᱥᱟᱦᱮᱫ ᱵᱚᱱᱫᱚᱭᱮᱱᱟ᱾ ᱛᱚ ᱩᱱ ᱥᱚᱢᱚᱭ ᱩᱱᱤ ᱦᱚᱲ ᱰᱟᱠᱛᱟᱨ ᱠᱚ ᱪᱤᱠᱤᱛᱥᱟᱭᱮ ᱠᱟᱱᱟ᱾ ᱪᱤᱠᱤᱛᱥᱟ ᱯᱚᱨ ᱩᱱᱤ ᱡᱚᱠᱷᱚᱱ ᱮᱵᱷᱮᱱᱚᱜᱼᱟ ᱥᱮ ᱦᱚᱴᱟᱛ ᱩᱱᱤ ᱦᱚᱲᱟᱜ ᱦᱩᱥ ᱨᱩᱣᱟᱹᱲ ᱦᱤᱡᱩᱜᱼᱟ, ᱩᱱ ᱚᱠᱛᱚ ᱩᱱᱤ ᱡᱟᱦᱟᱸ ᱠᱟᱛᱷᱟ ᱠᱚᱭ ᱢᱮᱱᱟ, ᱚᱱᱟ ᱟᱸᱡᱚᱢ ᱠᱟᱛᱮ ᱰᱟᱠᱛᱟᱨ ᱠᱚᱣᱟᱜ ᱥᱮ ᱡᱟᱦᱟᱸᱭ ᱠᱚᱠᱚ ᱟᱸᱡᱚᱢᱟ ᱩᱱᱠᱩᱣᱟᱜ ᱦᱚᱸ ᱢᱟᱱᱮ ᱪᱤᱱᱛᱟᱹ ᱨᱮᱠᱚ ᱯᱟᱲᱟᱜᱼᱟ᱾ ᱩᱱᱤ ᱢᱮᱱ ᱮᱫᱟ ᱡᱮ ᱵᱟᱝᱢᱟ ᱡᱚᱠᱷᱚᱱ ᱩᱱᱤ ᱚᱯᱟᱨᱮᱥᱚᱱ ᱦᱩᱭᱩᱜ ᱠᱟᱱ ᱛᱟᱦᱮᱱᱟ, ᱛᱚᱠᱷᱚᱱ ᱩᱱᱤ ᱦᱚᱲ ᱪᱮᱛᱟᱱ ᱠᱷᱚᱱ ᱟᱭᱟᱜ ᱱᱤᱡᱮᱨᱟᱜ ᱡᱟᱦᱟᱸ ᱚᱯᱟᱨᱮᱥᱚᱱ ᱦᱩᱭᱩᱜ ᱠᱟᱱᱟ ᱥᱮ ᱡᱟᱦᱟᱸᱭ ᱪᱤᱠᱤᱛᱥᱟ ᱦᱩᱭᱩᱜ ᱠᱟᱱᱟ, ᱚᱱᱟᱭ ᱧᱮᱞ ᱮᱫᱟ᱾ ᱩᱱᱤ ᱦᱚᱲ ᱢᱤᱫᱴᱟᱝ ᱴᱟᱱᱮᱞ ᱵᱷᱤᱛᱤᱨ ᱛᱮ ᱯᱟᱨᱚᱢᱚᱜ ᱠᱟᱱᱟ, ᱰᱷᱚᱸᱰᱚᱨ ᱵᱷᱤᱛᱤᱨ ᱛᱮ ᱯᱟᱨᱚᱢᱚᱜ ᱠᱟᱱᱟ, ᱞᱟᱭᱤᱴ ᱮ ᱧᱮᱞ ᱧᱟᱢ ᱮᱫᱟ᱾ ᱚᱱᱟ ᱥᱟᱶ ᱥᱟᱶᱛᱮ ᱩᱱᱤ ᱧᱮᱞ ᱮᱫᱟ ᱡᱮ ᱟᱡ ᱨᱮᱱ ᱡᱟᱦᱟᱸ ᱛᱤᱱᱟᱹᱜ ᱚᱲᱟᱜ ᱦᱚᱲ ᱠᱚᱠᱚ ᱜᱚᱡ ᱟᱠᱟᱱᱟ, ᱡᱟᱦᱟᱸᱭ ᱦᱚᱲ ᱠᱚ ᱱᱤᱛᱚᱜ ᱵᱟᱧᱪᱟᱣ ᱵᱟᱹᱱᱩᱜ ᱠᱚᱣᱟ, ᱩᱱᱠᱩ ᱥᱟᱶ ᱮ ᱧᱟᱯᱟᱢ ᱠᱟᱱᱟ, ᱩᱱᱠᱩ ᱥᱟᱶ ᱮ ᱠᱟᱛᱷᱟᱜ ᱠᱟᱱᱟ᱾ ᱚᱱᱟ ᱥᱟᱶ ᱥᱟᱶᱛᱮ ᱩᱱᱤ ᱟᱨᱚ ᱮᱴᱟᱜ ᱠᱤᱪᱷᱩᱭ ᱧᱮᱞ ᱧᱟᱢ ᱮᱫᱟ᱾ ᱛᱚ ᱱᱚᱣᱟ ᱵᱤᱥᱚᱭ ᱠᱚᱫᱚ ᱪᱮᱫ ᱠᱟᱱᱟ? ᱱᱚᱣᱟ ᱠᱚ ᱵᱤᱥᱚᱭ ᱨᱮ ᱥᱟᱭᱮᱱᱥ ᱴᱷᱮᱱ ᱠᱤᱪᱷᱩ ᱠᱤᱪᱷᱩ ᱛᱮᱞᱟ ᱢᱮᱱᱟᱜᱼᱟ᱾ ᱛᱚ ᱚᱱᱟ ᱛᱮᱞᱟ ᱠᱚ ᱪᱮᱫ ᱠᱟᱱᱟ, ᱚᱱᱟ ᱦᱚᱸᱧ ᱞᱟᱹᱭᱟ, ᱟᱨ ᱚᱠᱟᱨᱮ ᱛᱮᱞᱟ ᱵᱟᱹᱱᱩᱜᱼᱟ, ᱚᱱᱟ ᱦᱚᱸᱧ ᱞᱟᱹᱭᱟ᱾ ᱚᱱᱟ ᱯᱚᱨ ᱟᱯᱮ ᱟᱯᱮ ᱠᱚ ᱚᱯᱤᱱᱤᱭᱚᱱ ᱱᱤᱦᱟᱹᱛ ᱯᱮ ᱥᱚᱫᱚᱨ ᱛᱟᱵᱚᱱᱟ᱾ ᱟᱪᱪᱷᱟ, ᱯᱩᱭᱞᱩᱧ ᱞᱟᱹᱭ ᱞᱮᱜᱮ, ᱚᱠᱟ ᱞᱮᱠᱟᱱ ᱯᱮᱥᱮᱱᱴ ᱴᱷᱮᱱ ᱱᱚᱜᱼᱚ ᱱᱚᱝᱠᱟᱱ ᱮᱠᱥᱯᱤᱨᱤᱭᱮᱱᱥ ᱦᱩᱭᱩᱜ ᱛᱟᱦᱮᱱᱟ? ᱛᱚ ᱵᱮᱥᱤᱨ ᱵᱷᱟᱜᱽ ᱤᱧ ᱞᱟᱹᱭ ᱠᱮᱫ ᱞᱮᱠᱟ, ᱩᱱᱠᱩ ᱡᱟᱦᱟᱸᱭ ᱠᱟᱨᱰᱤᱭᱟᱠ ᱮᱨᱮᱥᱴ ᱦᱩᱭᱩᱜ ᱛᱟᱦᱮᱱᱟ, ᱢᱟᱱᱮ ᱦᱟᱨᱴ ᱯᱷᱮᱞ, ᱦᱟᱨᱴ ᱮᱴᱮᱠ ᱞᱮᱠᱟᱱᱟᱜ ᱢᱤᱫᱴᱮᱱ ᱵᱤᱥᱚᱭ ᱠᱟᱱᱟ, ᱚᱱᱠᱟᱱᱟᱜ ᱜᱮ ᱠᱟᱱᱟ ᱠᱟᱨᱰᱤᱭᱟᱠ ᱮᱨᱮᱥᱴ᱾ ᱚᱱᱟ ᱥᱟᱶ ᱥᱟᱶᱛᱮ ᱚᱠᱚᱭ ᱦᱚᱭᱛᱳ ᱫᱟᱜ ᱨᱮ ᱰᱩᱵᱩᱡ ᱟᱠᱟᱱᱟᱭ, ᱦᱳᱭ, ᱚᱱᱟ ᱥᱟᱶ ᱥᱟᱶᱛᱮ ᱚᱠᱚᱭ ᱫᱚ ᱦᱟᱸᱜ ᱢᱟᱨᱟᱝ ᱮᱠᱥᱤᱰᱮᱱᱴ ᱦᱩᱭ ᱟᱠᱟᱱ ᱛᱟᱭᱟ, ᱱᱚᱜᱼᱚ ᱱᱚᱝᱠᱟᱱ ᱯᱮᱥᱮᱱᱴ ᱠᱚ ᱴᱷᱮᱱ ᱱᱚᱜᱼᱚ ᱱᱚᱝᱠᱟᱱ ᱮᱠᱥᱯᱤᱨᱤᱭᱮᱱᱥ ᱠᱚᱫᱚ ᱦᱩᱭᱩᱜ ᱛᱟᱦᱮᱸᱫ᱾ ᱟᱨ ᱱᱚᱣᱟ ᱫᱚᱠᱚ ᱢᱮᱱᱫᱟ ᱱᱤᱭᱟᱨ ᱰᱮᱛᱷ ᱮᱠᱥᱯᱤᱨᱤᱭᱮᱱᱥ, ᱢᱟᱱᱮ ᱮᱠᱮᱵᱟᱨᱮ ᱜᱩᱡᱩᱜ ᱨᱮᱱᱟᱜ ᱥᱩᱨ ᱥᱩᱯᱩᱨ ᱨᱮᱱᱟᱜ ᱚᱵᱷᱤᱜᱽᱜᱚᱛᱟ᱾ ᱛᱚ ᱱᱚᱣᱟ ᱜᱷᱚᱴᱚᱱᱟ ᱠᱚ ᱡᱩᱫᱤ ᱵᱚᱱ ᱞᱟᱹᱭᱟ, ᱫᱚ ᱟᱵᱚ ᱵᱷᱟᱨᱚᱛ ᱫᱤᱥᱚᱢ ᱨᱮᱦᱚᱸ ᱧᱮᱞᱚᱜ ᱛᱟᱦᱮᱱᱟ ᱟᱨ ᱵᱤᱫᱮᱥ ᱨᱮᱦᱚᱸ ᱧᱮᱞᱚᱜ ᱛᱟᱦᱮᱱᱟ᱾ ᱢᱮᱱᱠᱷᱟᱱ ᱡᱟᱦᱟᱸ ᱥᱤᱢᱯᱴᱚᱢ ᱠᱚ ᱤᱧ ᱞᱟᱹᱭ ᱠᱮᱫᱟ, ᱡᱟᱦᱟᱸ ᱞᱚᱠᱠᱷᱚᱱ ᱠᱚ ᱤᱧ ᱞᱟᱹᱭ ᱠᱮᱫᱟ, ᱚᱱᱟ ᱠᱚᱫᱚ ᱵᱤᱥᱮᱥ ᱠᱟᱛᱮ ᱵᱤᱫᱮᱥᱤ ᱠᱚᱴᱷᱮᱱ ᱧᱮᱞᱚᱜ ᱛᱟᱦᱮᱱᱟ, ᱡᱟᱦᱟᱸᱭ ᱵᱤᱫᱮᱥ ᱨᱮᱱ ᱠᱟᱱᱟ ᱠᱚ᱾ ᱟᱵᱚ ᱵᱷᱟᱨᱚᱛ ᱫᱤᱥᱚᱢ ᱠᱷᱮᱛᱨᱮ ᱫᱚ ᱛᱷᱚᱲᱟ ᱟᱞᱟᱫᱟ᱾ ᱟᱵᱚ ᱵᱷᱟᱨᱚᱛ ᱫᱤᱥᱚᱢ ᱠᱷᱮᱛᱨᱮ ᱫᱚ ᱪᱮᱫ ᱞᱮᱠᱟ? ᱟᱵᱚ ᱵᱷᱟᱨᱚᱛ ᱫᱤᱥᱚᱢ ᱠᱷᱮᱛᱨᱮ ᱫᱚ ᱱᱚᱝᱠᱟ ᱡᱮ ᱡᱚᱠᱷᱚᱱ ᱩᱱᱤ ᱦᱚᱲ ᱦᱚᱴᱟᱛ ᱱᱚᱜᱼᱚ ᱱᱚᱝᱠᱟᱱᱟᱜ ᱠᱳᱱᱳ ᱯᱨᱚᱵᱞᱮᱢ ᱦᱩᱭᱮᱱ ᱛᱟᱭᱟ, ᱩᱱᱤᱭ ᱢᱮᱱᱟ ᱡᱮ ᱵᱟᱝᱢᱟ ᱟᱡ ᱠᱤᱪᱷᱩ ᱦᱚᱲ ᱠᱚ ᱛᱩᱞ ᱤᱫᱤᱭᱮ ᱠᱟᱱᱟ᱾ ᱦᱚᱭᱛᱳ ᱩᱱᱠᱩ ᱦᱚᱲ ᱦᱮᱸᱫᱮ ᱰᱨᱮᱥ ᱟᱛᱮ ᱦᱚᱨᱚᱜ ᱢᱮᱱᱟᱜ ᱠᱚᱣᱟ, ᱥᱮ ᱮᱴᱟᱜ ᱨᱚᱠᱚᱢ ᱠᱤᱪᱷᱩ ᱧᱮᱞᱚᱜ ᱠᱟᱱᱟ ᱠᱚ, ᱦᱮᱸ, ᱩᱱᱠᱩ ᱦᱚᱲ ᱠᱚ ᱛᱩᱞ ᱤᱫᱤ ᱠᱮᱫᱮᱭᱟ ᱠᱚ᱾ ᱛᱩᱞ ᱤᱫᱤ ᱠᱟᱛᱮ ᱩᱱᱤ ᱥᱩᱨ ᱨᱮ ᱧᱮᱞ ᱮᱫᱟ ᱡᱮ ᱵᱟᱝᱢᱟ ᱢᱤᱫᱴᱮᱱ ᱦᱚᱲ ᱟᱹᱰᱤ ᱢᱟᱨᱟᱝ ᱯᱚᱛᱚᱵ ᱟᱛᱮ ᱫᱩᱲᱩᱵ ᱢᱮᱱᱟᱭᱟ᱾ ᱩᱱᱤ ᱠᱷᱟᱛᱟᱭ ᱧᱮᱞ ᱮᱫᱟ, ᱪᱮᱫ ᱠᱚᱪᱚᱭ ᱚᱞ ᱮᱫᱟ᱾ ᱩᱱᱤ ᱥᱩᱨ ᱨᱮ ᱥᱤᱝᱦᱟᱥᱚᱱ ᱢᱮᱱᱟᱜᱼᱟ, ᱟᱨ ᱚᱱᱟ ᱥᱤᱝᱦᱟᱥᱚᱱ ᱨᱮ ᱢᱤᱫᱴᱟᱝ ᱱᱚᱝᱠᱟ ᱫᱮᱨᱮᱧ ᱛᱮ ᱢᱩᱠᱩᱴ ᱵᱮᱱᱟᱣ ᱟᱠᱟᱱ ᱟᱹᱰᱤ ᱜᱩᱪᱩ ᱢᱮᱱᱟᱜᱼᱟ, ᱚᱱᱠᱟᱱ ᱦᱚᱲ ᱢᱤᱫᱴᱮᱱᱮ ᱫᱩᱲᱩᱵ ᱟᱠᱟᱱᱟ, ᱡᱟᱦᱟᱸᱭ ᱫᱚ ᱡᱚᱢ ᱨᱟᱡᱟ ᱠᱚ ᱢᱮᱛᱟᱭ ᱠᱟᱱᱟ᱾ ᱛᱟᱨ ᱢᱟᱱᱮ ᱩᱱᱤ ᱦᱚᱲ ᱫᱚ ᱡᱚᱢ ᱨᱟᱡᱟ ᱴᱷᱮᱱᱮ ᱥᱮᱱ ᱮᱱᱟ᱾ ᱩᱱ ᱚᱠᱛᱚ ᱩᱱᱤ ᱡᱟᱦᱟᱸᱭ ᱠᱷᱟᱛᱟ ᱨᱮᱱᱟᱜ ᱯᱟᱛᱟᱭ ᱯᱟᱞᱴᱟᱣ ᱤᱫᱤᱭᱮᱫᱟ, ᱚᱞ ᱮᱫᱟᱭ ᱥᱮ ᱧᱮᱞ ᱮᱫᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱪᱤᱛᱨᱚᱜᱩᱯᱛᱚ᱾ ᱩᱱᱤ ᱟᱪᱠᱟᱭ ᱜᱮ ᱢᱮᱱ ᱠᱮᱫᱟ, "ᱵᱟᱝ, ᱱᱩᱭ ᱦᱚᱲᱟᱜ ᱱᱤᱛᱚᱜ ᱜᱩᱡᱩᱜ ᱨᱮᱱᱟᱜ ᱚᱠᱛᱚ ᱟᱹᱣᱨᱤᱭᱟᱜ ᱛᱟᱭᱟ, ᱱᱩᱭ ᱦᱚᱲ ᱫᱚ ᱨᱩᱣᱟᱹᱲ ᱠᱟᱭ ᱯᱮ᱾" ᱛᱚᱠᱷᱚᱱ ᱱᱩᱭ ᱦᱚᱲ ᱫᱚ ᱚᱸᱰᱮ ᱠᱷᱚᱱ ᱫᱚᱠᱚ ᱟᱫᱚ ᱠᱚ ᱨᱩᱣᱟᱹᱲ ᱠᱮᱫᱮ ᱜᱮ, ᱢᱟᱱᱮ ᱴᱷᱮᱞᱟ ᱠᱟᱛᱮ ᱠᱚ ᱚᱸᱰᱮ ᱠᱷᱚᱱ ᱠᱚ ᱧᱩᱨ ᱠᱟᱫᱮ ᱜᱮ᱾ ᱱᱚᱜᱼᱚ ᱱᱚᱝᱠᱟᱱ ᱢᱤᱫ ᱮᱠᱥᱯᱤᱨᱤᱭᱮᱱᱥ ᱟᱵᱚ ᱵᱷᱟᱨᱚᱛ ᱫᱤᱥᱚᱢ ᱨᱮᱱ ᱦᱚᱲ ᱠᱚᱠᱚ ᱮᱠᱥᱯᱤᱨᱤᱭᱮᱱᱥ ᱛᱟᱦᱮᱱᱟ, ᱥᱮ ᱱᱚᱣᱟ ᱠᱚᱠᱚ ᱞᱟᱹᱭ ᱛᱟᱦᱮᱱᱟ ᱡᱮ ᱟᱞᱮ ᱫᱚ ᱱᱚᱜᱼᱚ ᱱᱚᱝᱠᱟ ᱱᱚᱝᱠᱟ ᱡᱤᱱᱤᱥ ᱞᱮ ᱧᱮᱞ ᱠᱮᱫᱟ᱾ ᱛᱟᱦᱞᱮ ᱱᱚᱸᱰᱮ ᱠᱷᱚᱱ ᱢᱤᱫᱴᱟᱝ ᱡᱤᱱᱤᱥ ᱵᱩᱡᱷᱟᱹᱣ ᱨᱮᱱᱟᱜ ᱢᱮᱱᱟᱜᱼᱟ ᱡᱮ ᱱᱩᱠᱩ ᱡᱟᱦᱟᱸ ᱠᱚᱠᱚ ᱧᱮᱞ ᱮᱫᱟ, ᱱᱚᱣᱟ ᱨᱮ ᱟᱯᱟᱱ ᱟᱹᱯᱤᱱ ᱡᱟᱦᱟᱸ ᱠᱟᱞᱪᱟᱨ ᱨᱮᱠᱚ ᱦᱟᱨᱟ ᱵᱩᱨᱩᱜ ᱠᱟᱱᱟ, ᱡᱟᱦᱟᱸ ᱥᱚᱝᱥᱠᱨᱤᱛᱤ ᱨᱮᱠᱚ ᱦᱟᱨᱟ ᱵᱩᱨᱩᱜ ᱠᱟᱱᱟ, ᱚᱱᱠᱟ ᱞᱮᱠᱟᱜᱮ ᱱᱚᱜᱼᱚ ᱱᱚᱣᱟ ᱮᱠᱥᱯᱤᱨᱤᱭᱮᱱᱥ ᱠᱚᱫᱚ ᱦᱩᱭᱩᱜ ᱠᱟᱱ ᱛᱟᱠᱚᱣᱟ᱾ ᱪᱟᱦᱮ ᱵᱷᱟᱨᱚᱛ ᱫᱤᱥᱚᱢ ᱨᱤᱱᱤᱡ ᱠᱟᱱᱟᱭ, ᱵᱷᱟᱨᱚᱛ ᱫᱤᱥᱚᱢ ᱨᱮᱱᱟᱜ ᱡᱟᱦᱟᱸ ᱠᱟᱹᱦᱱᱤ ᱠᱚ, ᱡᱟᱦᱟᱸ ᱜᱚᱞᱯᱚ ᱠᱚ ᱟᱹᱰᱤ ᱡᱳᱨ ᱯᱟᱥᱱᱟᱣ ᱜᱮᱭᱟ᱾ ᱡᱮᱞᱮᱠᱟ ᱱᱚᱜᱼᱚ ᱱᱚᱣᱟ ᱡᱚᱢ ᱨᱟᱡᱟ ᱨᱮᱱᱟᱜ ᱠᱟᱹᱦᱱᱤ, ᱪᱤᱛᱨᱚᱜᱩᱯᱛᱚ ᱨᱮᱱᱟᱜ ᱠᱟᱹᱦᱱᱤ, ᱱᱚᱣᱟ ᱠᱚ ᱡᱮᱞᱮᱠᱟ ᱯᱟᱥᱱᱟᱣ ᱜᱮᱭᱟ, ᱚᱱᱠᱟ ᱦᱤᱥᱟᱹᱵ ᱛᱮᱜᱮ ᱩᱱᱤ ᱦᱚᱲᱟᱜ ᱮᱠᱥᱯᱤᱨᱤᱭᱮᱱᱥ ᱦᱩᱭᱩᱜ ᱠᱟᱱᱟ᱾ ᱚᱱᱟ ᱦᱤᱥᱟᱹᱵ ᱛᱮᱜᱮ ᱩᱱᱤ ᱦᱚᱲᱮ ᱢᱮᱱ ᱮᱫᱟ᱾ ᱟᱨ ᱵᱤᱫᱮᱥ ᱨᱮᱫᱚ ᱡᱮᱦᱮᱛᱩ ᱱᱚᱜᱼᱚ ᱱᱚᱝᱠᱟᱱᱟᱜ ᱠᱟᱹᱦᱱᱤ ᱠᱚᱫᱚ ᱵᱟᱹᱱᱩᱜᱼᱟ, ᱚᱱᱟ ᱠᱷᱟᱹᱛᱤᱨ ᱛᱮ ᱩᱱᱠᱩ ᱫᱚ ᱟᱨ ᱟᱠᱚ ᱞᱮᱠᱟ ᱠᱚ ᱧᱮᱞᱟ, ᱡᱮ ᱢᱤᱫᱴᱮᱱ ᱴᱟᱱᱮᱞ ᱵᱷᱤᱛᱤᱨ ᱛᱮᱠᱚ ᱥᱮᱱᱚᱜ ᱠᱟᱱᱟ, ᱞᱟᱭᱤᱴ ᱠᱚ ᱧᱮᱞ ᱧᱟᱢ ᱮᱫᱟ, ᱦᱮᱸ, ᱟᱨᱚ ᱱᱚᱜᱼᱚ ᱱᱚᱝᱠᱟᱱᱟᱜ ᱠᱤᱪᱷᱩ ᱮᱠᱥᱯᱤᱨᱤᱭᱮᱱᱥ ᱠᱚ᱾ ᱛᱚ ᱪᱚᱞᱚ ᱱᱤᱛᱚᱜ ᱟᱵᱚ ᱥᱟᱭᱮᱱᱥ ᱴᱷᱮᱱ ᱪᱮᱫ ᱪᱮᱫ ᱱᱚᱣᱟ ᱨᱮᱱᱟᱜ ᱮᱠᱥᱯᱞᱮᱱᱮᱥᱚᱱ ᱢᱮᱱᱟᱜᱼᱟ, ᱪᱮᱫ ᱪᱮᱫ ᱯᱨᱚᱢᱟᱱ ᱢᱮᱱᱟᱜᱼᱟ, ᱚᱱᱟᱧ ᱞᱟᱹᱭ ᱞᱮᱜᱮ᱾ ᱚᱱᱟ ᱯᱚᱨ ᱡᱟᱦᱟᱸ ᱨᱮᱱᱟᱜ ᱯᱨᱚᱢᱟᱱ ᱵᱟᱹᱱᱩᱜᱼᱟ, ᱚᱱᱟ ᱦᱚᱸᱧ ᱞᱟᱹᱭ ᱛᱟᱵᱚᱱᱟ᱾ ᱛᱚ ᱯᱩᱭᱞᱩ ᱦᱩᱭᱩᱜ ᱠᱟᱱᱟ, ᱚᱱᱮ ᱡᱟᱦᱟᱸ ᱢᱤᱫᱴᱟᱝ ᱠᱚ ᱢᱮᱱᱟ ᱡᱮ ᱵᱟᱝ, ᱟᱠᱚ ᱚᱱᱟ ᱰᱷᱚᱸᱰᱚᱨ ᱛᱮᱠᱚ ᱯᱟᱨᱚᱢᱚᱜ ᱠᱟᱱᱟ, ᱢᱟᱱᱮ ᱢᱤᱫᱴᱮᱱ ᱴᱟᱱᱮᱞ ᱵᱷᱤᱛᱤᱨ ᱛᱮᱠᱚ ᱪᱟᱞᱟᱜ ᱠᱟᱱᱟ, ᱦᱮᱸ, ᱚᱱᱟ ᱫᱚ ᱪᱮᱫ ᱠᱟᱱᱟ? ᱥᱟᱭᱮᱱᱥ ᱮ ᱢᱮᱱ ᱮᱫᱟ ᱡᱮ ᱡᱚᱠᱷᱚᱱ ᱩᱱᱤ ᱦᱚᱲ ᱚᱜᱽᱜᱟᱱ ᱨᱮᱭ ᱛᱟᱦᱮᱱ ᱛᱟᱦᱮᱱᱟ, ᱛᱚ ᱢᱮᱫ ᱨᱮᱱᱟᱜ ᱡᱟᱦᱟᱸ ᱟᱵᱚ ᱚᱱᱟ ᱮᱠᱮᱵᱟᱨᱮ ᱛᱟᱞᱟᱨᱮ ᱢᱤᱫᱴᱮᱱ ᱦᱮᱸᱫᱮ ᱦᱮᱸᱫᱮ ᱜᱮ ᱢᱮᱱᱟᱜᱼᱟ ᱵᱟᱝ, ᱚᱱᱟ ᱦᱮᱸᱫᱮ ᱴᱷᱮᱱ ᱡᱟᱦᱟᱸ ᱵᱨᱮᱱ ᱨᱮᱱᱟᱜ ᱠᱟᱱᱮᱠᱴᱤᱵᱷᱤᱴᱤ ᱢᱮᱱᱟᱜᱼᱟ, ᱚᱱᱟᱨᱮ ᱯᱨᱚᱵᱞᱮᱢ ᱦᱩᱭᱩᱜ ᱛᱟᱦᱮᱱᱟ᱾ ᱵᱨᱮᱱ ᱥᱮᱞ ᱨᱮ ᱛᱷᱚᱲᱟ ᱦᱟᱱᱛᱮ ᱱᱟᱱᱛᱮ ᱦᱩᱭ ᱜᱚᱫᱚᱜ ᱛᱟᱦᱮᱱᱟ᱾ ᱮᱵᱟᱨ ᱵᱨᱮᱱ ᱥᱮᱞ ᱨᱮ ᱜᱚᱱᱰᱚᱜᱳᱞ ᱧᱚᱜ ᱮᱱᱟ, ᱚᱱᱟ ᱠᱟᱱᱮᱠᱴᱤᱵᱷᱤᱴᱤ ᱡᱚᱠᱷᱚᱱ ᱢᱮᱫ ᱨᱮ ᱡᱟᱦᱟᱸ ᱨᱮ ᱢᱮᱱᱟᱜᱼᱟ, ᱚᱱᱟᱨᱮ ᱯᱨᱚᱵᱞᱮᱢ ᱮᱱᱟ, ᱟᱨ ᱚᱱᱟ ᱠᱷᱟᱹᱛᱤᱨ ᱚᱸᱰᱮ ᱢᱤᱫᱴᱮᱱ ᱴᱟᱱᱮᱞ ᱞᱮᱠᱟ ᱥᱴᱨᱟᱠᱪᱟᱨ ᱧᱮᱞᱚᱜ ᱛᱟᱦᱮᱱᱟ᱾ ᱟᱨ ᱚᱱᱟᱜᱮ ᱡᱮᱦᱮᱛᱩ ᱵᱨᱮᱱ ᱥᱟᱶ ᱠᱟᱱᱮᱠᱴ ᱢᱮᱱᱟᱜᱼᱟ, ᱵᱨᱮᱱ ᱚᱱᱟᱜᱮ ᱥᱟᱵ ᱨᱟᱠᱟᱵᱟ ᱡᱮ ᱢᱤᱫᱴᱮᱱ ᱦᱚᱲ ᱟᱡ ᱚᱱᱟ ᱴᱟᱱᱮᱞ ᱵᱷᱤᱛᱤᱨ ᱛᱮ ᱯᱟᱨᱚᱢᱚᱜ ᱠᱟᱱ ᱞᱮᱠᱟ᱾ ᱛᱚ ᱱᱚᱣᱟ ᱫᱚ ᱥᱟᱭᱮᱱᱥ ᱮ ᱢᱮᱱ ᱮᱫᱟ᱾ ᱟᱨ ᱱᱚᱣᱟ ᱟᱨᱚ ᱡᱩᱫᱤ ᱮᱠᱥᱯᱞᱮᱱᱮᱥᱚᱱ ᱠᱟᱛᱮ ᱟᱸᱡᱚᱢ ᱥᱟᱱᱟ ᱵᱚᱱᱟ ᱪᱮᱫ ᱮ ᱢᱮᱱ ᱮᱫᱟ, ᱚᱱᱟ ᱦᱟᱸᱜ ᱱᱮᱠᱥᱴ ᱵᱷᱤᱰᱤᱭᱳ ᱨᱤᱧ ᱞᱟᱹᱭᱟ᱾ ᱱᱚᱣᱟ ᱵᱷᱤᱰᱤᱭᱳ ᱨᱮ ᱢᱮᱱ ᱞᱮᱠᱷᱟᱱ ᱟᱹᱰᱤ ᱢᱟᱨᱟᱝᱚᱜᱼᱟ ᱟᱨ ᱛᱷᱚᱲᱟ ᱠᱚᱢᱯᱞᱤᱠᱮᱴᱮᱰ ᱜᱚᱫᱚᱜᱼᱟ᱾ ᱚᱠᱟᱨᱮ ᱪᱮᱫ ᱱᱤᱭᱩᱨᱚᱱ ᱨᱮᱱᱟᱜ ᱪᱮᱫ ᱯᱨᱚᱵᱞᱮᱢ ᱦᱩᱭᱩᱜ ᱛᱟᱦᱮᱱᱟ, ᱚᱠᱟᱨᱮ ᱪᱮᱫ ᱦᱚᱨᱢᱚᱱ ᱨᱮᱱᱟᱜ ᱪᱮᱫ ᱦᱩᱭᱩᱜ ᱛᱟᱦᱮᱱᱟ, ᱦᱮᱸ, ᱵᱨᱮᱱ ᱥᱟᱶ ᱟᱵᱚ ᱢᱮᱫ ᱴᱷᱮᱱᱟᱜ ᱚᱠᱟ ᱞᱮᱠᱟ ᱠᱟᱱᱮᱠᱥᱚᱱ ᱢᱮᱱᱟᱜᱼᱟ, ᱚᱱᱟ ᱠᱚ ᱦᱟᱸᱜ ᱮᱴᱟᱜ ᱵᱷᱤᱰᱤᱭᱳ ᱨᱤᱧ ᱞᱟᱹᱭ ᱛᱟᱵᱚᱱᱟ᱾ ᱛᱚ ᱱᱚᱣᱟ ᱵᱷᱤᱰᱤᱭᱳ ᱫᱚ ᱱᱤᱱᱟᱹᱜ ᱵᱚᱱ ᱵᱩᱡᱷᱟᱹᱣ ᱠᱟᱜ ᱢᱟ ᱡᱮ ᱵᱨᱮᱱ ᱥᱟᱶ ᱟᱵᱚᱣᱟᱜ ᱢᱮᱫ ᱨᱮᱱᱟᱜ ᱢᱤᱫᱴᱟᱝ ᱠᱟᱱᱮᱠᱥᱚᱱ ᱢᱮᱱᱟᱜᱼᱟ᱾ ᱚᱱᱟ ᱠᱟᱱᱮᱠᱥᱚᱱ ᱨᱮ ᱠᱷᱚᱱ ᱡᱚᱠᱷᱚᱱ ᱜᱚᱱᱰᱚᱜᱳᱞ ᱜᱚᱫᱚᱜ ᱛᱟᱦᱮᱱ, ᱢᱤᱫᱴᱮᱱ ᱴᱟᱱᱮᱞ ᱞᱮᱠᱟ ᱥᱴᱨᱟᱠᱪᱟᱨ ᱢᱮᱫ ᱨᱮᱱᱟᱜ ᱚᱱᱟ ᱡᱟᱦᱟᱸ ᱮᱠᱫᱚᱢ ᱛᱟᱞᱟᱨᱮ ᱢᱮᱱᱟᱜᱼᱟ ᱦᱮᱸᱫᱮ ᱴᱷᱮᱱ, ᱚᱱᱟ ᱥᱴᱨᱟᱠᱪᱟᱨ ᱚᱸᱰᱮ ᱧᱮᱞ ᱧᱟᱢᱚᱜ ᱛᱟᱦᱮᱱᱟ᱾ ᱚᱱᱟ ᱠᱷᱟᱹᱛᱤᱨ ᱜᱮᱠᱚ ᱮᱠᱥᱯᱤᱨᱤᱭᱮᱱᱥ ᱛᱟᱦᱮᱱᱟ ᱵᱟᱝ ᱴᱟᱱᱮᱞ ᱞᱮᱠᱟᱱ ᱢᱤᱫᱴᱮᱱ ᱡᱟᱭᱜᱟ ᱛᱮᱠᱚ ᱯᱟᱨᱚᱢᱚᱜ ᱠᱟᱱᱟ᱾ ᱮᱵᱟᱨ ᱦᱩᱭᱩᱜ ᱠᱟᱱᱟ ᱡᱮ ᱚᱠᱚᱭ ᱦᱚᱸᱠᱚ ᱧᱮᱧᱮᱞ ᱛᱟᱦᱮᱱᱟ ᱡᱚᱢ ᱨᱟᱡᱟ ᱞᱮᱠᱟ ᱠᱚ ᱧᱮᱞ ᱠᱚᱣᱟ, ᱚᱠᱚᱭ ᱫᱚᱠᱚ ᱧᱮᱧᱮᱞᱟ ᱡᱮ ᱵᱟᱝᱢᱟ ᱟᱠᱚᱨᱮᱱ ᱯᱚᱨᱤᱵᱟᱨ ᱥᱟᱶ ᱠᱚ ᱧᱟᱯᱟᱢ ᱠᱟᱱᱟ᱾ ᱛᱚ ᱱᱚᱝᱠᱟ᱾ ᱛᱚ ᱱᱚᱰᱮ ᱫᱚ ᱢᱤᱫ ᱠᱟᱞᱪᱟᱨ ᱨᱮᱭᱟᱜ ᱵᱮᱯᱟᱨ ᱢᱮᱱᱟᱜᱼᱟ᱾ ᱱᱤᱡᱮᱨᱟᱜ ᱯᱚᱨᱤᱵᱟᱨ ᱨᱮ ᱥᱮ ᱱᱤᱡᱮᱨᱟᱜ ᱥᱟᱶᱛᱟ ᱨᱮ ᱥᱮ ᱱᱤᱡᱮᱨᱟᱜ ᱥᱚᱢᱟᱡᱽ ᱨᱮ ᱡᱟᱦᱟᱸ ᱠᱟᱛᱷᱟ ᱠᱚ ᱯᱟᱥᱱᱟᱜ ᱛᱟᱦᱮᱱᱟ, ᱡᱮᱞᱮᱠᱟ ᱠᱚ ᱢᱮᱱ ᱛᱟᱦᱮᱱᱟ ᱡᱮ ᱢᱤᱫᱴᱟᱝ ᱦᱚᱲ ᱜᱚᱡ ᱯᱚᱨ ᱟᱡ ᱟᱛᱢᱟᱜ ᱛᱟᱦᱮᱱᱟᱭ᱾ ᱛᱟᱦᱞᱮ ᱡᱟᱦᱟᱸᱭ ᱦᱚᱲᱮ ᱱᱚᱝᱠᱟᱭ ᱮᱠᱥᱯᱤᱨᱤᱭᱮᱱᱥ ᱫᱟ, ᱩᱱᱤ ᱞᱟᱦᱟ ᱠᱷᱚᱱ ᱜᱮ ᱩᱱᱤᱭᱟᱜ ᱵᱨᱮᱱ ᱨᱮ ᱢᱮᱱᱟᱜᱼᱟ ᱡᱮ ᱤᱧ ᱨᱮᱱ ᱦᱚᱲ ᱫᱚ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱟᱛᱢᱟᱣ ᱠᱟᱱᱟ ᱠᱚ᱾ ᱤᱧ ᱜᱚᱡ ᱞᱮᱠᱷᱟᱱ ᱩᱱᱠᱩ ᱥᱟᱶ ᱤᱧ ᱧᱟᱯᱟᱢᱟ, ᱡᱟᱦᱟᱸᱭ ᱠᱚᱠᱚ ᱜᱚᱡᱚᱜᱼᱟ ᱩᱱᱠᱩ ᱫᱚ ᱩᱱᱠᱩ ᱥᱟᱶ ᱠᱚ ᱧᱟᱯᱟᱢ ᱛᱟᱦᱮᱱᱟ᱾ ᱛᱚ ᱱᱚᱣᱟ ᱡᱟᱦᱟᱸ ᱪᱤᱱᱛᱟᱹ ᱠᱟᱱᱟ, ᱱᱚᱣᱟ ᱵᱨᱮᱱ ᱨᱮ ᱮᱠᱴᱤᱵᱷᱚᱜ ᱛᱟᱦᱮᱱᱟ ᱩᱱ ᱥᱚᱢᱚᱭ, ᱟᱨ ᱱᱚᱣᱟ ᱮᱠᱴᱤᱵᱷ ᱠᱷᱟᱹᱛᱤᱨ ᱜᱮ ᱱᱚᱜᱼᱚ ᱱᱚᱝᱠᱟᱱ ᱮᱠᱥᱯᱤᱨᱤᱭᱮᱱᱥ ᱠᱚ ᱦᱩᱭᱩᱜ ᱛᱟᱦᱮᱱᱟ᱾ ᱚᱠᱚᱭᱟᱜ ᱯᱟᱹᱛᱭᱟᱹᱣ ᱢᱮᱱᱟᱜᱼᱟ ᱡᱚᱢᱨᱟᱡᱟ ᱪᱮᱛᱟᱱ, ᱚᱱᱟ ᱠᱷᱟᱹᱛᱤᱨ ᱜᱮ ᱩᱱᱤ ᱫᱚ ᱚᱱᱟ ᱡᱤᱱᱤᱥ ᱜᱮ ᱮᱠᱴᱤᱵᱷᱚᱜ ᱛᱟᱭ ᱛᱟᱦᱮᱱᱟ᱾ ᱛᱚ ᱱᱚᱣᱟ ᱦᱟᱸᱜ ᱥᱟᱭᱮᱱᱥ ᱮ ᱢᱮᱱ ᱮᱫᱟ᱾ ᱚᱱᱟ ᱯᱚᱨ ᱠᱚ ᱢᱮᱱᱟ ᱡᱮ ᱵᱟᱝᱢᱟ ᱡᱟᱦᱟᱸ ᱟᱹᱰᱤ ᱢᱚᱡᱽ ᱚᱱᱩᱵᱷᱩᱛᱤ ᱦᱩᱭᱩᱜ ᱛᱟᱦᱮᱱᱟ, ᱢᱟᱱᱮ ᱟᱹᱰᱤ ᱢᱚᱡᱽ ᱯᱷᱤᱞ ᱦᱩᱭᱩᱜ ᱛᱟᱦᱮᱱᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱚᱠᱷᱚᱱ ᱵᱨᱮᱱ ᱨᱮ ᱱᱚᱜᱼᱚ ᱱᱚᱝᱠᱟᱱ ᱮᱠᱴᱤᱵᱷᱤᱴᱤ ᱠᱚ ᱦᱩᱭᱩᱜ ᱛᱟᱦᱮᱱᱟ, ᱛᱚᱠᱷᱚᱱ ᱵᱟᱨ ᱨᱚᱠᱚᱢ ᱦᱚᱨᱢᱳᱱ ᱩᱰᱩᱝᱚᱜ ᱛᱟᱦᱮᱱᱟ᱾ ᱢᱤᱫᱴᱮᱱ ᱫᱚᱠᱚ ᱢᱮᱱᱫᱟ ᱮᱱᱰᱳᱨᱯᱷᱤᱱ ᱟᱨ ᱢᱤᱫᱴᱮᱱ ᱫᱚᱠᱚ ᱢᱮᱱᱫᱟ ᱢᱚᱨᱯᱷᱤᱱ᱾ ᱱᱚᱣᱟ ᱠᱤᱱ ᱵᱟᱨᱭᱟ ᱦᱚᱨᱢᱳᱱ ᱨᱤᱞᱤᱡᱽ ᱠᱷᱟᱹᱛᱤᱨ ᱛᱮ ᱦᱚᱲᱢᱚ ᱨᱮ, ᱢᱟᱱᱮ ᱱᱚᱣᱟ ᱫᱚ ᱥᱴᱨᱮᱥ ᱦᱚᱨᱢᱳᱱ ᱠᱚᱠᱚ ᱢᱮᱱ ᱮᱫᱟ, ᱱᱚᱣᱟ ᱦᱚᱨᱢᱳᱱ ᱠᱚ ᱠᱷᱟᱹᱛᱤᱨ ᱛᱮᱜᱮ ᱢᱟᱱᱮ ᱦᱚᱲᱢᱚ ᱨᱮ ᱢᱤᱫᱴᱮᱱ ᱥᱟᱱᱛᱤ ᱵᱷᱟᱵᱽ ᱦᱤᱡᱩᱜ ᱛᱟᱦᱮᱱᱟ᱾ ᱱᱚᱜᱼᱚ ᱱᱚᱝᱠᱟᱱᱟᱜ ᱟᱹᱰᱤᱜᱟᱱ ᱠᱟᱛᱷᱟ ᱠᱚᱨᱮᱱᱟᱜ, ᱟᱹᱰᱤᱜᱟᱱ ᱡᱟᱦᱟᱸ ᱠᱚᱠᱚ ᱢᱮᱱᱟ, ᱚᱱᱟ ᱠᱚᱨᱮᱱᱟᱜ ᱥᱟᱭᱮᱱᱥ ᱴᱷᱮᱱ ᱮᱠᱥᱯᱞᱮᱱᱮᱥᱚᱱ ᱢᱮᱱᱟᱜᱼᱟ ᱟᱨ ᱱᱚᱜᱼᱚ ᱱᱚᱝᱠᱟ ᱠᱟᱛᱮ ᱢᱮᱱᱟᱜᱼᱟ᱾ ᱢᱮᱱᱠᱷᱟᱱ ᱵᱤᱜᱽᱜᱟᱱ ᱴᱷᱮᱱ ᱚᱠᱟ ᱡᱟᱭᱜᱟ ᱨᱮᱱᱟᱜ ᱛᱮᱞᱟ ᱵᱟᱹᱱᱩᱜᱼᱟ, ᱚᱠᱟᱴᱟᱜ ᱜᱷᱚᱴᱚᱱᱟ ᱨᱮᱱᱟᱜ ᱛᱮᱞᱟ ᱵᱟᱹᱱᱩᱜᱼᱟ? ᱡᱚᱠᱷᱚᱱ ᱢᱤᱫᱴᱮᱱ ᱜᱚᱜᱚ ᱦᱚᱲᱟᱜ ᱚᱯᱟᱨᱮᱥᱚᱱ ᱦᱩᱭᱩᱜ ᱠᱟᱱ ᱛᱟᱦᱮᱱᱟ, ᱵᱤᱫᱮᱥ ᱨᱤᱱᱤᱡ ᱠᱟᱱᱟᱭ, ᱛᱚ ᱚᱱᱠᱟᱱᱟᱜ ᱢᱤᱫᱴᱮᱱ ᱢᱟᱨᱟᱝ ᱚᱯᱟᱨᱮᱥᱚᱱ ᱛᱟᱦᱮᱸ ᱠᱟᱱᱟ, ᱡᱟᱦᱟᱸ ᱨᱮᱫᱚ ᱩᱱᱤ ᱵᱟᱧᱪᱟᱣ ᱨᱮᱱᱟᱜ ᱥᱚᱢᱵᱷᱚᱵᱚᱱᱟ ᱫᱚ ᱟᱹᱰᱤ ᱠᱚᱢ ᱜᱮ ᱛᱟᱦᱮᱸ ᱠᱟᱱᱟ᱾ ᱛᱚ ᱰᱟᱠᱛᱟᱨ ᱠᱚ ᱪᱷᱩᱴᱟᱹᱣ ᱠᱟᱱ ᱛᱟᱦᱮᱱᱟ᱾ ᱛᱚ ᱩᱱᱤᱭᱟᱜ ᱡᱟᱦᱟᱸ ᱛᱤᱱᱟᱹᱜ ᱠᱟᱱᱮᱠᱴᱤᱵᱷᱤᱴᱤ ᱛᱟᱦᱮᱸ ᱠᱟᱱᱟ, ᱚᱱᱟ ᱠᱟᱱᱮᱠᱴᱤᱵᱷᱤᱴᱤ ᱠᱚᱫᱚ ᱠᱚ, ᱢᱟᱱᱮ ᱠᱚ ᱵᱚᱱᱫᱚ ᱫᱚᱦᱚ ᱞᱮᱫ ᱛᱟᱭᱟ᱾ ᱢᱮᱫ ᱨᱮ ᱚᱱᱟ, ᱢᱮᱫ ᱦᱚᱸᱠᱚ ᱵᱚᱱᱫᱚ ᱟᱠᱟᱫ ᱛᱟᱭ ᱛᱟᱦᱮᱱᱟ, ᱞᱩᱛᱩᱨ ᱦᱚᱸᱠᱚ ᱵᱚᱱᱫᱚ ᱟᱠᱟᱫ ᱛᱟᱭ ᱛᱟᱦᱮᱱᱟ᱾ ᱢᱮᱱᱠᱷᱟᱱ ᱩᱱᱤ ᱜᱚᱜᱚ ᱦᱚᱲ ᱡᱚᱠᱷᱚᱱ ᱪᱮᱴᱷᱟ ᱨᱩᱣᱟᱹᱲ ᱮᱱᱟᱭ, ᱩᱱ ᱚᱠᱛᱚ ᱡᱟᱦᱟᱸ ᱠᱚᱭ ᱢᱮᱱ ᱠᱮᱫᱟ, ᱚᱱᱟ ᱠᱚᱫᱚ ᱩᱱᱠᱩ ᱰᱟᱠᱛᱟᱨ ᱟᱸᱡᱚᱢ ᱠᱟᱛᱮ ᱦᱚᱸᱠᱚ ᱟᱥᱪᱚᱨᱡᱚᱭᱮᱱᱟ᱾ ᱢᱮᱱ ᱫᱟᱠᱚ, "ᱱᱚᱣᱟ ᱠᱚᱫᱚ ᱪᱮᱫ ᱞᱮᱠᱟᱛᱮ ᱦᱩᱭ ᱫᱟᱲᱮᱭᱟᱜᱼᱟ?" ᱩᱱᱤ ᱜᱚᱜᱚ ᱦᱚᱲᱮ ᱢᱮᱱᱫᱟ, "ᱤᱧ ᱪᱮᱛᱟᱱ ᱠᱷᱚᱱᱤᱧ ᱧᱮᱞ ᱮᱫᱟ, ᱪᱮᱛᱟᱱ ᱠᱷᱚᱱᱤᱧ ᱧᱮᱞ ᱮᱫᱟ ᱡᱮ ᱪᱮᱫ ᱠᱚ ᱦᱩᱭᱩᱜ ᱠᱟᱱᱟ᱾" ᱛᱚ ᱴᱷᱤᱠ ᱜᱮᱭᱟ, ᱴᱟᱱᱮᱞ ᱵᱷᱤᱛᱤᱨ ᱛᱮᱱᱟᱜ ᱜᱷᱚᱴᱚᱱᱟ ᱥᱮ ᱪᱮᱫ ᱠᱚ ᱟᱡ ᱧᱟᱯᱟᱢ ᱮᱱᱟᱭ, ᱤᱭᱟᱹᱭᱮᱱᱟᱭ, ᱱᱚᱣᱟ ᱠᱚ ᱨᱮᱱᱟᱜ ᱜᱷᱚᱴᱚᱱᱟ ᱠᱚᱫᱚ ᱚᱱᱟ ᱮᱠᱥᱯᱞᱮᱱᱮᱥᱚᱱ ᱢᱮᱱᱟᱜᱼᱟ᱾ ᱢᱮᱱᱠᱷᱟᱱ ᱩᱱᱤ ᱡᱟᱦᱟᱸᱭ ᱢᱮᱱ ᱮᱫᱟ ᱡᱮ ᱵᱟᱝᱢᱟ ᱚᱠᱟ ᱞᱮᱠᱟᱱ ᱡᱚᱱᱛᱨᱚ ᱛᱮ ᱟᱭᱟᱜ ᱚᱯᱟᱨᱮᱥᱚᱱ ᱦᱩᱭᱩᱜ ᱠᱟᱱ ᱛᱟᱦᱮᱱᱟ, ᱚᱱᱟ ᱵᱟᱝᱠᱚ ᱵᱩᱡᱷᱟᱹᱣ ᱫᱟᱲᱮᱭᱟᱜ ᱠᱟᱱᱟ ᱥᱟᱭᱮᱱᱴᱤᱥᱴ ᱠᱚ ᱡᱮ ᱪᱮᱫ ᱞᱮᱠᱟ ᱠᱟᱛᱮ ᱢᱮᱱ ᱫᱟᱲᱮᱭᱟᱫᱟ? ᱪᱮᱫᱟᱜ ᱥᱮ ᱩᱱᱤᱭᱟᱜ ᱢᱮᱫ ᱢᱟ ᱵᱚᱱᱫᱚ ᱛᱟᱦᱮᱸ ᱠᱟᱱ ᱛᱟᱭᱟ, ᱟᱨ ᱢᱮᱫ ᱨᱮᱦᱚᱸ ᱚᱱᱟ ᱤᱭᱟᱹ ᱠᱚᱠᱚ ᱞᱟᱜᱟᱣ ᱟᱫᱮ ᱛᱟᱦᱮᱱᱟ, ᱧᱮᱞ ᱦᱚᱸ ᱵᱟᱭ ᱧᱮᱞ ᱧᱟᱢᱟ, ᱟᱸᱡᱚᱢ ᱦᱚᱸ ᱵᱟᱭ ᱟᱸᱡᱚᱢ ᱧᱟᱢᱟ᱾ ᱟᱨ ᱚᱱᱟ ᱚᱯᱟᱨᱮᱥᱚᱱ ᱨᱩᱢ ᱨᱮ ᱡᱟᱦᱟᱸ ᱠᱚ ᱡᱚᱱᱛᱨᱚ ᱨᱮᱱᱟᱜ ᱥᱟᱣᱩᱱᱰ ᱠᱚ ᱠᱟᱱᱟ, ᱚᱱᱟᱛᱮ ᱟᱸᱡᱚᱢ ᱟᱨᱚ ᱢᱩᱥᱠᱤᱞ ᱜᱮ᱾ ᱟᱨ ᱰᱟᱠᱛᱟᱨ ᱠᱚ ᱪᱮᱫ ᱠᱚ ᱠᱟᱛᱷᱟᱜ ᱠᱟᱱ ᱛᱟᱦᱮᱱᱟ, ᱰᱟᱠᱛᱟᱨ ᱠᱚ ᱪᱮᱫ ᱠᱚᱠᱚ ᱨᱚᱯᱚᱲ ᱠᱟᱱ ᱛᱟᱦᱮᱱᱟ, ᱚᱱᱟ ᱠᱚᱦᱚᱸ ᱠᱤᱱᱛᱩ ᱩᱱᱤ ᱜᱚᱜᱚ ᱦᱚᱲᱮ ᱢᱮᱱ ᱫᱟᱲᱮᱭᱟᱜ ᱠᱟᱱ ᱛᱟᱦᱮᱱᱟ᱾ ᱛᱚ ᱱᱚᱣᱟ ᱜᱮ ᱱᱩᱠᱩ ᱵᱟᱝᱠᱚ ᱵᱩᱡᱽ ᱫᱟᱲᱮᱭᱟᱜ ᱠᱟᱱᱟ ᱡᱮ ᱱᱚᱣᱟ ᱠᱚᱫᱚ ᱪᱮᱫ ᱞᱮᱠᱟᱛᱮ ᱯᱚᱥᱤᱵᱮᱞ ᱦᱩᱭ ᱫᱟᱲᱮᱭᱟᱜᱼᱟ᱾ ᱦᱮᱸ, ᱮᱴᱟᱜ ᱮᱴᱟᱜ ᱵᱤᱥᱚᱭ ᱠᱚ ᱦᱩᱭ ᱫᱟᱲᱮᱭᱟᱜᱼᱟ, ᱢᱮᱱᱠᱷᱟᱱ ᱱᱚᱣᱟ ᱠᱚᱫᱚ ᱩᱱᱤ ᱪᱮᱫ ᱞᱮᱠᱟ ᱠᱟᱛᱮ ᱧᱮᱞ ᱠᱮᱫᱟ? ᱟᱨ ᱱᱚᱜᱼᱚ ᱱᱚᱝᱠᱟᱱ ᱟᱹᱰᱤ ᱜᱟᱱ ᱠᱟᱛᱷᱟ, ᱠᱟᱹᱴᱤᱡ ᱠᱟᱹᱴᱤᱡ ᱠᱟᱛᱷᱟ ᱠᱚ ᱚᱸᱰᱮᱱᱟᱜ, ᱚᱱᱟ ᱠᱚᱭ ᱞᱟᱹᱭ ᱠᱮᱫᱟ ᱡᱮ, ᱦᱮᱸ, ᱱᱚᱜᱼᱚ ᱱᱚᱝᱠᱟ ᱱᱚᱝᱠᱟ ᱟᱯᱮ ᱯᱮ ᱜᱟᱞᱢᱟᱨᱟᱣ ᱠᱮᱫᱟ, ᱱᱩᱜᱼᱩᱭ ᱱᱚᱣᱟ ᱱᱚᱜᱼᱚ ᱱᱚᱝᱠᱟᱭ ᱠᱚᱨᱟᱣ ᱠᱮᱫᱟ, ᱦᱟᱹᱱᱤ ᱱᱩᱜᱼᱩᱭ ᱱᱚᱝᱠᱟᱭ ᱠᱚᱨᱟᱣ ᱠᱮᱫᱟ, ᱡᱚᱛᱚ ᱢᱮᱱᱫᱟ ᱤᱧ ᱪᱮᱛᱟᱱ ᱠᱷᱚᱱᱤᱧ ᱧᱮᱞ ᱠᱮᱫᱟ᱾ ᱛᱚ ᱱᱚᱣᱟ ᱨᱮᱱᱟᱜ ᱛᱮᱞᱟ ᱱᱤᱛᱚᱜ ᱫᱷᱟᱹᱵᱤᱡ ᱵᱤᱜᱽᱜᱟᱱ ᱴᱷᱮᱱ ᱵᱟᱹᱱᱩᱜᱼᱟ, ᱱᱤᱛᱚᱜ ᱫᱷᱟᱹᱵᱤᱡ ᱚᱱᱟ ᱨᱮᱱᱟᱜ ᱛᱮᱞᱟ ᱵᱟᱹᱱᱩᱜᱼᱟ᱾ ᱮᱵᱟᱨ ᱠᱟᱛᱷᱟ ᱦᱩᱭᱩᱜ ᱠᱟᱱᱟ, ᱪᱮᱫ ᱛᱮᱞᱟ ᱵᱟᱹᱱᱩᱜᱼᱟ, ᱛᱟᱨ ᱢᱟᱱᱮ ᱪᱮᱫ ᱱᱚᱣᱟ ᱟᱵᱚ ᱠᱳᱱᱳ ᱟᱞᱳᱠᱤᱠ ᱫᱟᱲᱮ ᱵᱚᱱ ᱥᱟᱵᱟ? ᱥᱮᱵᱚᱱ ᱢᱮᱱᱟ ᱡᱮ ᱱᱚᱣᱟ ᱫᱚ ᱠᱳᱱᱳ ᱪᱚᱢᱚᱛᱠᱟᱨᱤ ᱫᱟᱲᱮ ᱠᱟᱱᱟ? ᱯᱨᱚᱵᱞᱮᱢ ᱫᱚ ᱦᱟᱸᱜ ᱱᱚᱰᱮ ᱜᱮ ᱠᱟᱱᱟ, ᱡᱚᱠᱷᱚᱱ ᱠᱳᱱᱳ ᱛᱮᱞᱟ ᱵᱟᱝ ᱛᱟᱦᱮᱱᱟ, ᱛᱚᱠᱷᱚᱱ ᱜᱮ ᱟᱵᱚ ᱚᱸᱰᱮ ᱟᱞᱳᱠᱤᱠ ᱪᱚᱢᱚᱛᱠᱟᱨ ᱞᱮᱠᱟᱱ ᱠᱟᱛᱷᱟ ᱵᱚᱱ ᱢᱮᱱᱟ᱾ ᱛᱚ ᱢᱮᱱᱠᱷᱟᱱ ᱱᱚᱰᱮ ᱟᱯᱮ ᱠᱚᱣᱟᱜ ᱪᱮᱫ ᱚᱯᱤᱱᱤᱭᱚᱱ ᱠᱟᱱᱟ, ᱱᱤᱦᱟᱹᱛ ᱯᱮ ᱞᱟᱹᱭ ᱛᱟᱵᱚᱱᱟ᱾ ᱟᱯᱟᱱ ᱟᱹᱯᱤᱱ ᱚᱯᱤᱱᱤᱭᱚᱱ ᱛᱟᱦᱮᱸ ᱫᱟᱲᱮᱭᱟᱜᱼᱟ᱾ ᱤᱧ ᱡᱟᱥᱴ ᱜᱷᱚᱴᱚᱱᱟᱧ ᱥᱟᱵ ᱨᱟᱠᱟᱵ ᱠᱮᱫᱟ᱾ ᱵᱤᱜᱽᱜᱟᱱ ᱴᱷᱮᱱ ᱱᱚᱝᱠᱟᱱ ᱟᱹᱰᱤᱜᱟᱱ ᱠᱩᱠᱞᱤ ᱨᱮᱱᱟᱜ ᱛᱮᱞᱟ ᱯᱩᱭᱞᱩ ᱨᱮ ᱵᱟᱝ ᱛᱟᱦᱮᱸ ᱠᱟᱱᱟ᱾ ᱱᱚᱣᱟ ᱞᱟᱦᱟ ᱠᱚᱨᱮᱱᱟᱜ ᱡᱟᱦᱟᱸ ᱠᱚᱧ ᱞᱟᱹᱭ ᱠᱮᱫᱟ, ᱚᱱᱟ ᱠᱚᱨᱮᱱᱟᱜ ᱦᱚᱸ ᱛᱮᱞᱟ ᱵᱟᱝ ᱛᱟᱦᱮᱸ ᱠᱟᱱᱟ᱾ ᱢᱮᱱᱠᱷᱟᱱ ᱱᱤᱛᱚᱜ ᱫᱷᱟᱹᱵᱤᱡ ᱚᱱᱟ ᱨᱮᱱᱟᱜ ᱛᱮᱞᱟ ᱠᱚ ᱧᱟᱢ ᱠᱟᱫᱟ᱾ ᱢᱮᱱᱠᱷᱟᱱ ᱡᱟᱦᱟᱸ ᱨᱮᱱᱟᱜ ᱛᱮᱞᱟ ᱟᱹᱣᱨᱤ ᱠᱚ ᱧᱟᱢᱟ, ᱦᱳᱭᱛᱳ ᱯᱚᱨᱮ ᱠᱚ ᱧᱟᱢ ᱫᱟᱲᱮᱭᱟᱜᱼᱟ᱾ ᱢᱮᱱᱠᱷᱟᱱ ᱤᱧ ᱵᱟᱱᱟᱨ ᱯᱟᱦᱴᱟ ᱜᱮ ᱠᱟᱛᱷᱟᱧ ᱥᱟᱵ ᱨᱟᱠᱟᱵ ᱠᱮᱫ ᱛᱟᱵᱚᱱᱟ᱾ ᱮᱵᱟᱨ ᱱᱚᱣᱟ ᱵᱷᱤᱰᱤᱭᱳ ᱵᱤᱪᱟᱹᱨ ᱨᱮᱱᱟᱜ ᱥᱮ ᱱᱚᱣᱟ ᱵᱷᱤᱰᱤᱭᱳ ᱛᱩᱞᱟᱹ ᱡᱚᱠᱷᱟ ᱨᱮᱱᱟᱜ ᱫᱟᱹᱭᱵᱷᱟᱨ ᱟᱯᱮ ᱴᱷᱮᱱ ᱛᱟᱦᱮᱱ ᱠᱟᱱᱟ᱾ ᱟᱯᱮ ᱪᱮᱫ ᱞᱮᱠᱟ ᱯᱮ ᱩᱭᱦᱟᱹᱨ ᱮᱫᱟ, ᱚᱱᱟᱜᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱦᱮᱸ, ᱱᱚᱣᱟ ᱡᱟᱦᱟᱸ ᱦᱳᱣᱟᱴᱥᱮᱯ ᱜᱨᱩᱯ ᱯᱮ ᱧᱮᱞ ᱮᱫᱟ, ᱱᱚᱣᱟ ᱦᱳᱣᱟᱴᱥᱮᱯ ᱜᱨᱩᱯ ᱥᱟᱶ ᱡᱚᱲᱟᱜ ᱛᱟᱵᱚᱱ ᱯᱮ, ᱚᱸᱰᱮ ᱵᱚᱱ ᱠᱟᱛᱷᱟᱜ ᱟᱵᱚᱱ, ᱨᱚᱯᱚᱲ ᱟᱵᱚᱱ, ᱚᱱᱠᱟᱱ ᱯᱨᱚᱵᱞᱮᱢ ᱠᱚᱨᱮᱱᱟᱜ ᱥᱚᱢᱟᱫᱷᱟᱱ ᱨᱮᱱᱟᱜ ᱵᱚᱱ ᱠᱩᱨᱩᱢᱩᱴᱩᱭᱟ᱾ ᱛᱚ ᱢᱟ ᱛᱚᱵᱮ ᱥᱟᱱᱟᱢ ᱠᱚ ᱡᱚᱦᱟᱨ ᱜᱮ᱾